ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱤᱡᱚᱭ ᱠᱩᱢᱟᱨ ᱴᱩᱰᱩ ᱚᱯᱷᱤᱥᱤᱭᱟᱞ ᱪᱮᱱᱮᱞ ᱨᱮ ᱢᱤᱫᱴᱟᱝ ᱵᱷᱤᱰᱤᱭᱳᱧ ᱧᱮᱞ ᱠᱮᱜᱼᱟ, ᱟᱹᱰᱤ ᱫᱩᱠ ᱤᱧ ᱵᱩᱡᱷᱟᱹᱣ ᱠᱮᱜᱼᱟ᱾ ᱦᱚᱞᱟᱱᱟᱜ ᱚᱱᱟ ᱵᱷᱤᱰᱤᱭᱳ ᱠᱟᱱᱟ, ᱦᱚᱞᱟ ᱠᱤᱱ ᱯᱳᱥᱴ ᱠᱟᱜᱼᱟ᱾ ᱵᱤᱡᱚᱭ ᱠᱩᱢᱟᱨ ᱴᱩᱰᱩ ᱛᱟᱹᱠᱤᱱ ᱱᱤᱛᱚᱜ ᱯᱩᱨᱩᱞᱤᱭᱟᱹ ᱥᱮᱫ ᱨᱮ ᱢᱮᱱᱟᱜ ᱠᱤᱱᱟ᱾ ᱚᱸᱰᱮᱱᱟᱜ ᱢᱤᱫᱴᱟᱝ ᱥᱤᱪᱩᱭᱮᱥᱚᱱ, ᱢᱟᱱᱮ ᱢᱤᱫᱴᱟᱝ ᱚᱲᱟᱜ ᱨᱮᱱᱟᱜ ᱠᱟᱛᱷᱟ ᱠᱤᱱ ᱞᱟᱹᱭ ᱥᱚᱫᱚᱨ ᱠᱮᱜᱼᱟ, ᱢᱤᱫᱴᱟᱝ ᱜᱚᱲᱚᱢ ᱵᱩᱰᱷᱤᱭᱟᱜ ᱠᱟᱛᱷᱟ ᱠᱤᱱ ᱞᱟᱹᱭ ᱥᱚᱫᱚᱨ ᱠᱟᱜᱼᱟ, ᱢᱤᱫᱴᱟᱝ ᱜᱚᱲᱚᱢ ᱜᱤᱫᱽᱨᱟᱹᱣᱟᱜ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱚᱱᱟ ᱧᱮᱞ ᱞᱮᱠᱷᱟᱱ ᱢᱮᱫ ᱠᱷᱚᱡ ᱢᱮᱫ ᱫᱟᱜ ᱡᱚᱨᱚᱜᱼᱟ᱾ ᱥᱟᱹᱨᱤᱜᱮ ᱟᱵᱚ ᱠᱚᱣᱟᱜ ᱫᱚ ᱛᱤ ᱡᱟᱸᱜᱟ ᱡᱷᱚᱛᱚ ᱱᱟᱜ ᱛᱮᱵᱚᱱ ᱯᱩᱨᱩᱱ ᱟᱠᱟᱱᱟ, ᱟᱹᱰᱤ ᱵᱮᱥ ᱨᱮ ᱢᱮᱱᱟᱜ ᱵᱚᱱᱟ, ᱠᱟᱹᱢᱤ ᱫᱟᱲᱮᱭᱟᱜ ᱠᱟᱱᱟ ᱵᱚᱱ, ᱱᱟᱞᱦᱟ ᱫᱟᱲᱮᱭᱟᱜ ᱠᱟᱱᱟ ᱵᱚᱱ, ᱡᱷᱚᱛᱚᱱᱟᱜ ᱚᱱᱟ ᱠᱷᱟᱹᱛᱤᱨ ᱴᱷᱤᱠ ᱴᱷᱟᱠ ᱡᱚᱢᱟᱜ ᱛᱚᱵᱚᱱ ᱧᱟᱢᱮᱜᱼᱟ᱾ ᱟᱹᱰᱤᱜᱟᱱ ᱴᱟᱠᱟ ᱯᱩᱭᱥᱟᱹ ᱵᱟᱝ ᱨᱳᱡᱽᱜᱟᱨ ᱨᱮᱦᱚᱸ, ᱠᱚᱢ ᱥᱚᱢ ᱨᱳᱡᱽᱜᱟᱨ ᱠᱟᱛᱮ ᱨᱮᱦᱚᱸ ᱥᱟᱱᱛᱤ ᱨᱮ ᱢᱮᱱᱟᱜ ᱵᱚᱱᱟ᱾ ᱢᱮᱱᱠᱷᱟᱱ ᱡᱟᱦᱟᱸᱭᱟᱜ ᱡᱩᱫᱤ ᱛᱤ ᱡᱟᱸᱜᱟ ᱚᱪᱚᱲ ᱠᱚᱜᱼᱟ, ᱢᱤᱫᱴᱟᱝ ᱠᱟᱛᱷᱟ ᱨᱤᱧ ᱞᱟᱹᱭᱮᱜᱼᱟ, ᱛᱤ ᱡᱟᱸᱜᱟ ᱚᱪᱚᱲ ᱠᱚᱜᱼᱟ, ᱩᱱᱤ ᱚᱠᱟ ᱞᱮᱠᱟ ᱨᱮ ᱢᱟᱱᱮ ᱵᱟᱧᱪᱟᱜᱼᱟᱭ ᱱᱚᱣᱟ ᱫᱷᱟᱹᱨᱛᱤ ᱯᱩᱨᱤ ᱨᱮ? ᱚᱠᱚᱭ ᱮᱢᱟᱭᱟᱭ ᱡᱚᱢᱟᱜ? ᱩᱱᱤ ᱪᱚᱸᱫᱟ ᱵᱟᱭ ᱪᱚᱸᱫᱟ ᱫᱟᱲᱮᱭᱟᱜᱼᱟ᱾ ᱪᱤᱠᱟᱹᱛᱮ ᱪᱚᱸᱫᱟᱭᱟᱭ? ᱪᱤᱠᱟᱹᱛᱮ ᱡᱚᱢᱟᱭ? ᱠᱟᱛᱷᱟ ᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱠᱟᱱ ᱫᱩᱠ ᱦᱟᱨᱠᱮᱛ ᱥᱟᱥᱮᱛ ᱨᱮ ᱢᱮᱱᱟᱜ ᱠᱤᱱᱟ ᱢᱤᱫᱴᱟᱝ ᱯᱷᱮᱢᱮᱞᱤ ᱨᱮ ᱵᱟᱨ ᱦᱚᱲ, ᱢᱤᱫᱴᱟᱝ ᱜᱚᱲᱚᱢ ᱜᱤᱫᱽᱨᱟᱹ, ᱢᱤᱫᱴᱟᱝ ᱜᱚᱲᱚᱢ ᱵᱩᱰᱷᱤ᱾ ᱦᱚᱯᱚᱱ ᱛᱟᱭ, ᱩᱱᱤ ᱵᱩᱰᱷᱤ ᱨᱮᱱ ᱦᱚᱯᱚᱱ ᱛᱟᱭ ᱫᱚᱠᱚ ᱜᱚᱡ ᱪᱟᱵᱟ ᱟᱠᱟᱱᱟ᱾ ᱜᱚᱲᱚᱢ ᱜᱤᱫᱽᱨᱟᱹᱭ ᱥᱟᱨᱮᱡ ᱟᱠᱟᱱᱟᱭ᱾ ᱩᱱᱠᱤᱱ ᱠᱤᱱ ᱛᱟᱦᱮᱱ ᱠᱟᱱᱟ᱾ ᱡᱩᱫᱤ ᱦᱚᱸ ᱜᱚᱲᱚᱢ ᱜᱤᱫᱽᱨᱟᱹᱭ ᱥᱟᱨᱮᱡ ᱮᱱᱟᱭ, ᱪᱚᱴ ᱪᱟᱸᱫᱚ ᱵᱟᱭ ᱤᱫᱤ ᱞᱮᱫᱮᱭᱟ, ᱜᱚᱲᱚᱢ ᱜᱤᱫᱽᱨᱟᱹᱣᱟᱜ ᱛᱤ ᱦᱚᱸ ᱚᱪᱚᱲ ᱜᱮᱭᱟ, ᱩᱱᱤ ᱦᱚᱸ ᱵᱟᱭ ᱠᱟᱹᱢᱤ ᱫᱟᱲᱮᱭᱟᱜᱼᱟ᱾ ᱦᱟᱲ ᱠᱟᱹᱢᱤᱢ ᱠᱟᱹᱢᱤ ᱫᱟᱲᱮᱭᱟᱜᱼᱟ, ᱢᱤᱫᱴᱟᱝ ᱛᱤ ᱛᱮᱫᱚ ᱪᱤᱠᱟᱹᱛᱮᱢ ᱠᱟᱹᱢᱤ ᱫᱟᱲᱮᱭᱟᱜᱼᱟ? ᱟᱨ ᱜᱚᱲᱚᱢ ᱵᱩᱰᱷᱤ ᱩᱱᱤ ᱢᱟ ᱛᱟᱲᱟᱢ ᱦᱚᱸ ᱵᱟᱭ ᱫᱟᱲᱮᱭᱟᱜ ᱠᱟᱱᱟ᱾ ᱱᱚᱝᱠᱟᱱ ᱯᱚᱨᱤᱥᱛᱷᱤᱛᱤ ᱨᱮ ᱟᱹᱠᱤᱱᱟᱜ ᱥᱤᱪᱩᱭᱮᱥᱚᱱ ᱧᱮᱞ ᱞᱮᱠᱷᱟᱱ ᱟᱹᱰᱤ ᱫᱩᱠ ᱵᱩᱡᱷᱟᱹᱜ ᱠᱟᱱᱟ᱾ ᱟᱯᱮ ᱵᱷᱤᱰᱤᱭᱳ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱤᱧ ᱚᱱᱟ ᱵᱷᱤᱰᱤᱭᱳᱧ ᱫᱮᱠᱷᱟᱣ ᱟᱯᱮ ᱠᱟᱱ ᱛᱟᱵᱚᱱᱟ᱾ ᱱᱚᱜᱼᱚᱭ ᱧᱮᱞ ᱛᱟᱵᱚᱱ ᱯᱮ, ᱚᱠᱟ ᱞᱮᱠᱟ ᱩᱱᱤ ᱜᱚᱲᱚᱢ ᱵᱩᱰᱷᱤ ᱛᱤᱱᱟᱹᱜ ᱦᱟᱨᱠᱮᱛ ᱥᱟᱥᱮᱛ ᱨᱮ ᱢᱮᱱᱟᱭᱟ᱾ ᱱᱩᱭ ᱠᱚᱲᱟ ᱜᱤᱫᱽᱨᱟᱹᱴᱟ ᱧᱮᱞᱮ ᱯᱮ, ᱛᱤᱱᱟᱹᱜ ᱠᱚᱥᱴᱚ ᱛᱮ ᱫᱟᱜ ᱠᱚᱭ ᱟᱹᱜᱩᱭᱮᱫᱼᱟ ᱢᱤᱫᱴᱟᱝ ᱛᱤ ᱛᱮ᱾ ᱢᱟᱱᱮ ᱱᱚᱰᱮ ᱫᱚ ᱡᱷᱚᱛᱚᱱᱟᱜ ᱜᱮ ᱦᱮᱱᱟᱜᱼᱟ, ᱥᱚᱨᱠᱟᱨ ᱞᱮᱵᱩᱞ ᱨᱮᱱᱟᱜ ᱡᱟᱦᱟᱸ ᱥᱩᱵᱤᱫᱷᱟ ᱥᱩᱡᱳᱜᱽ, ᱚᱱᱟ ᱠᱚᱫᱚ ᱢᱮᱱᱟᱜ ᱠᱟᱜᱼᱟ᱾ ᱢᱤᱫᱴᱮᱱ ᱴᱟᱝᱠᱤ ᱠᱷᱚᱱ ᱫᱟᱜ ᱟᱹᱜᱩ ᱠᱟᱛᱮ ᱦᱤᱡᱩᱜ ᱠᱟᱱᱟᱭ ᱩᱱᱤ ᱜᱚᱲᱚᱢ ᱜᱤᱫᱽᱨᱟᱹ᱾ ᱴᱟᱝᱠᱤ ᱢᱮᱱᱟᱜ ᱠᱟᱜᱼᱟ ᱥᱩᱨ ᱨᱮ, ᱢᱮᱱᱠᱷᱟᱱ ᱟᱹᱠᱤᱱᱟᱜ ᱚᱲᱟᱜ ᱨᱮᱫᱚ ᱵᱟᱹᱱᱩᱜ ᱠᱟᱜᱼᱟ ᱯᱟᱭᱤᱯ ᱥᱤᱥᱴᱮᱢ᱾ ᱪᱟᱣᱞᱮ ᱦᱚᱲ ᱠᱚ ᱧᱟᱢᱮᱜᱼᱟ, ᱢᱮᱱᱠᱷᱟᱱ ᱟᱹᱠᱤᱱ ᱫᱚ ᱵᱟᱹᱠᱤᱱ ᱧᱟᱢᱮᱜᱼᱟ᱾ ᱚᱠᱚᱭ ᱠᱚᱨᱟᱣ ᱟᱹᱠᱤᱱᱟᱭ? ᱠᱟᱛᱷᱟ ᱦᱩᱭᱩᱜ ᱠᱟᱱᱟ, ᱚᱠᱚᱭ ᱠᱚᱨᱟᱣ ᱟᱹᱠᱤᱱᱟᱭ? ᱩᱱᱠᱤᱱ ᱢᱟᱠᱤᱱ ᱱᱟᱪᱟᱨ ᱜᱮ ᱡᱷᱚᱛᱚ ᱥᱮᱱᱛᱮ, ᱮᱡᱩᱠᱮᱥᱚᱱ ᱛᱮᱠᱤᱱ ᱱᱟᱪᱟᱨ ᱜᱮᱭᱟ, ᱚᱞ ᱯᱟᱲᱦᱟᱣ ᱛᱮᱦᱚᱸ ᱠᱤᱱ ᱱᱟᱪᱟᱨ ᱜᱮᱭᱟ᱾ ᱪᱟᱞᱟᱣ ᱠᱟᱛᱮ ᱡᱮ ᱫᱟᱹᱲ ᱠᱟᱛᱮ ᱢᱤᱫᱴᱷᱮᱡ ᱪᱟᱞᱟᱣ ᱠᱟᱛᱮ ᱢᱤᱫᱴᱟᱝ ᱯᱷᱚᱨᱢ ᱠᱚ ᱯᱷᱤᱞᱟᱯ ᱟᱨ ᱵᱟᱝ ᱟᱹᱠᱤᱱ ᱛᱮᱠᱤᱱ ᱠᱚᱨᱟᱣᱟ ᱢᱤᱫᱴᱟᱝ ᱡᱟᱦᱟᱱᱟᱜ ᱠᱚ, ᱚᱱᱟ ᱥᱤᱥᱴᱮᱢ ᱦᱚᱸ ᱟᱹᱰᱤ ᱢᱩᱥᱠᱤᱞ ᱜᱮᱭᱟ᱾ ᱟᱹᱠᱤᱱᱟᱜ ᱠᱟᱸᱛ ᱨᱮ ᱚᱱᱟ ᱢᱟᱱᱮ ᱵᱷᱳᱴᱤᱝ ᱴᱟᱭᱤᱢ ᱨᱮ ᱡᱮ ᱨᱟᱡᱽᱱᱮᱛᱟ ᱠᱚ ᱦᱮᱡ ᱠᱟᱛᱮ ᱡᱮ ᱚᱱᱮ ᱠᱟᱸᱛ ᱠᱚᱨᱮ ᱠᱚ ᱚᱞ ᱦᱚᱴᱚ ᱠᱟᱜᱼᱟ, ᱚᱱᱠᱟ ᱜᱮ ᱛᱤ ᱪᱤᱱᱦᱟᱹ ᱢᱤᱫᱴᱟᱝ ᱧᱮᱞᱚᱜ ᱠᱟᱱᱟ, ᱢᱮᱱᱫᱚ ᱠᱚᱝᱜᱨᱮᱥ ᱯᱟᱨᱴᱤ ᱠᱚᱠᱚ ᱥᱮᱴᱮᱨ ᱟᱠᱟᱱᱟ᱾ ᱮᱴᱟᱜ ᱨᱟᱡᱽᱱᱳᱭᱛᱤᱠ ᱫᱚᱞ ᱦᱚᱸ ᱥᱮᱴᱮᱨ ᱠᱟᱛᱮ ᱵᱷᱳᱴ ᱫᱚ ᱦᱟᱸᱜ ᱠᱚ ᱠᱚᱭ ᱠᱟᱜ ᱠᱤᱱ ᱜᱮᱭᱟ᱾ ᱢᱮᱱᱠᱷᱟᱱ ᱩᱱᱠᱤᱱ ᱵᱟᱠᱷᱨᱟ ᱥᱩᱵᱤᱫᱷᱟ ᱥᱩᱡᱳᱜᱽ ᱫᱚ ᱱᱤᱛᱚᱜ ᱫᱷᱟᱹᱵᱤᱡ ᱵᱟᱠᱚ ᱠᱨᱤᱭᱮᱴ ᱫᱟᱲᱮ ᱟᱠᱟᱫᱟ᱾ ᱡᱮ ᱢᱤᱫᱴᱟᱝ ᱚᱲᱟᱜ ᱫᱩᱣᱟᱹᱨ ᱪᱤᱠᱟᱹᱛᱮ ᱦᱩᱭᱩᱜᱼᱟ, ᱱᱩᱠᱤᱱ ᱪᱤᱠᱟᱹᱛᱮ ᱚᱲᱟᱜ ᱵᱟᱠᱷᱨᱟ ᱵᱟᱹᱠᱤᱱ ᱴᱮᱱᱥᱚᱱᱟ, ᱫᱟᱜᱟᱭ ᱡᱩᱫᱤ, ᱡᱟᱹᱯᱩᱫᱟᱭ ᱡᱩᱫᱤ, ᱚᱲᱟᱜ ᱠᱷᱚᱱ ᱵᱟᱹᱠᱤᱱ ᱚᱰᱚᱠ ᱫᱟᱲᱮᱭᱟᱜᱼᱟ᱾ ᱪᱮᱫᱟᱜ ᱥᱮ ᱚᱱᱮ ᱡᱮ ᱡᱟᱦᱟᱸ ᱠᱮᱨᱯᱟᱞ ᱠᱚᱛᱮ ᱠᱤᱱ ᱚᱱᱟ ᱠᱤᱱ ᱴᱚᱯᱟᱨ ᱧᱚᱜ ᱠᱟᱜᱼᱟ, ᱚᱱᱟ ᱢᱟ ᱡᱟᱦᱟᱸ ᱞᱟᱥᱴᱤᱝᱚᱜᱼᱟ, ᱚᱱᱟ ᱢᱟ ᱡᱷᱚᱛᱚ ᱦᱚᱲ ᱜᱮᱵᱚᱱ ᱵᱟᱲᱟᱭᱟ, ᱫᱟᱜ ᱫᱤᱱ ᱫᱚ ᱫᱟᱜ ᱦᱚᱸ ᱡᱚᱨᱚᱜ ᱜᱮᱭᱟ᱾ ᱱᱚᱝᱠᱟᱱ ᱯᱚᱨᱤᱥᱛᱷᱤᱛᱤ ᱨᱮ ᱩᱱᱠᱤᱱ ᱢᱮᱱᱟᱜ ᱠᱤᱱᱟ᱾ ᱟᱹᱰᱤ ᱫᱩᱠ ᱵᱩᱡᱷᱟᱹᱜ ᱠᱟᱱᱟ ᱚᱱᱟ ᱥᱤᱪᱩᱭᱮᱥᱚᱱ ᱧᱮᱞᱛᱮ᱾ ᱡᱩᱫᱤ ᱢᱤᱫᱴᱟᱝ ᱚᱲᱟᱜ ᱛᱟᱹᱱᱤᱡ ᱡᱩᱫᱤ ᱥᱚᱨᱠᱟᱨ ᱯᱟᱥᱴᱟ ᱛᱮ ᱚᱱᱟ ᱦᱩᱭ ᱠᱚᱜᱼᱟ, ᱟᱞᱮ ᱩᱲᱤᱥᱥᱟ ᱥᱮᱫ ᱢᱟ ᱟᱹᱰᱤ, ᱢᱟᱱᱮ ᱯᱩᱨᱟᱹ ᱟᱹᱛᱩ ᱴᱚᱞᱟ ᱠᱷᱚᱡ ᱨᱟᱡᱽᱱᱤᱛᱤᱠ ᱫᱚᱞ ᱢᱮᱱᱟᱜ ᱠᱚᱣᱟ, ᱡᱟᱦᱟᱸ ᱞᱮᱠᱟ ᱯᱩᱭᱞᱩ ᱫᱚ ᱦᱟᱸᱜ ᱣᱟᱨᱰ ᱢᱮᱢᱵᱚᱨ ᱢᱮᱱᱟᱜ ᱠᱚᱣᱟ, ᱤᱱᱟᱹ ᱯᱚᱨᱮ ᱦᱟᱸᱜ ᱩᱱᱠᱩ ᱯᱚᱧᱪᱟᱭᱮᱛ ᱞᱮᱵᱮᱞ ᱨᱮ ᱥᱚᱨᱯᱚᱧᱪ ᱢᱮᱱᱟᱜ ᱠᱚᱣᱟ, ᱤᱱᱟᱹ ᱯᱚᱨᱮ ᱟᱨ ᱠᱟᱹᱡ ᱪᱮᱛᱟᱱ ᱨᱮ ᱵᱞᱚᱠ ᱞᱮᱵᱮᱞ ᱨᱮ ᱢᱮᱱᱟᱜ ᱠᱚᱣᱟ ᱪᱮᱭᱟᱨᱢᱮᱱ ᱠᱚ, ᱟᱨ ᱵᱟᱝ ᱱᱩᱠᱩ ᱡᱤᱞᱟ ᱯᱚᱨᱤᱥᱚᱫᱽ ᱠᱚ ᱢᱮᱱᱟᱜ ᱠᱚᱣᱟ᱾ ᱛᱟᱯᱚᱨᱮ ᱦᱟᱸᱜ ᱦᱮᱱᱟᱜ ᱠᱟᱜ ᱠᱚᱣᱟ, ᱤᱱᱟᱹ ᱯᱚᱨᱮ ᱦᱟᱸᱜ MLA ᱢᱮᱱᱟᱜ ᱠᱚᱣᱟ, MP ᱢᱮᱱᱟᱜ ᱠᱚᱣᱟ ᱰᱤᱥᱴᱨᱤᱠᱴ ᱞᱮᱵᱮᱞ ᱨᱮ, ᱤᱱᱟᱹ ᱯᱚᱨᱮ ᱦᱟᱱᱛᱮ ᱪᱤᱯ ᱢᱤᱱᱤᱥᱴᱟᱨ, ᱫᱩᱱᱤᱭᱟᱹ ᱢᱮᱱᱟᱜ ᱠᱟᱜ ᱠᱚᱣᱟ᱾ ᱢᱮᱱᱠᱷᱟᱱ ᱳᱭᱮᱥᱴ ᱵᱮᱝᱜᱚᱞ ᱨᱮᱱᱟᱜ ᱠᱟᱛᱷᱟ ᱱᱚᱣᱟ ᱫᱚ ᱦᱟᱸᱜ ᱤᱧ ᱞᱟᱹᱭᱮᱜᱼᱟ, ᱳᱭᱮᱥᱴ ᱵᱮᱝᱜᱚᱞ ᱨᱮ ᱪᱮᱫ ᱚᱱᱠᱟ ᱵᱟᱹᱱᱩᱜ ᱠᱚᱣᱟ? ᱚᱸᱰᱮ ᱦᱚᱸᱛᱚ ᱟᱹᱰᱤ ᱫᱤᱱ ᱠᱷᱚᱱ ᱢᱚᱢᱚᱛᱟ ᱵᱟᱱᱟᱨᱡᱤ ᱡᱟᱦᱟᱸᱭ ᱢᱮᱱᱟᱭᱟ ᱢᱤᱫᱴᱟᱝ ᱥᱚᱨᱠᱟᱨ, ᱟᱵᱚ TMC ᱥᱚᱨᱠᱟᱨ, ᱱᱩᱭ ᱛᱚ ᱟᱹᱰᱤ ᱫᱤᱱ ᱠᱷᱚᱱ ᱢᱮᱱᱟᱭᱟ᱾ ᱛᱚ ᱩᱱᱠᱩ ᱠᱚᱢᱟ ᱱᱮᱛ ᱢᱟᱠᱚ ᱥᱩᱫᱷᱨᱟᱹᱣ ᱠᱚᱜᱼᱟ, ᱨᱮᱸᱜᱮᱡ ᱱᱟᱪᱟᱨ ᱦᱚᱲ ᱦᱚᱸ ᱵᱟᱝ ᱠᱚ ᱛᱟᱦᱮᱸ ᱠᱚᱜᱼᱟ᱾ ᱢᱮᱱᱠᱷᱟᱱ ᱟᱹᱰᱤ ᱫᱩᱠ ᱵᱩᱡᱷᱟᱹᱜ ᱠᱟᱱᱟ, ᱩᱱᱟᱹᱜ ᱫᱩᱠ ᱨᱮ ᱩᱱᱠᱤᱱ ᱢᱮᱱᱟᱜ ᱠᱤᱱᱟ, ᱚᱲᱟᱜ ᱫᱩᱣᱟᱹᱨ ᱵᱟᱹᱱᱩᱜ ᱠᱟᱜ ᱛᱟᱹᱠᱤᱱᱟ, ᱪᱚᱸᱫᱟ ᱵᱟᱥᱟᱝ ᱠᱤᱱ ᱦᱚᱨᱚᱵᱚᱨᱚᱜ ᱠᱟᱱᱟ᱾ ᱪᱤᱠᱟᱹᱛᱮ ᱡᱮ ᱯᱩᱭᱥᱟᱹ ᱯᱚᱛᱨᱚ ᱨᱳᱡᱽᱜᱟᱨ ᱠᱟᱛᱮ ᱚᱠᱟ ᱠᱷᱚᱱ ᱠᱤᱱ ᱟᱹᱜᱩᱭᱮᱫᱼᱟ ᱡᱚᱢᱟᱜ, ᱚᱱᱟᱜᱮ ᱩᱭᱦᱟᱹᱨ ᱞᱮᱠᱷᱟᱱ ᱟᱹᱰᱤ ᱦᱟᱦᱟᱲᱟ ᱵᱩᱡᱷᱟᱹᱜ ᱠᱟᱱᱟ᱾ ᱦᱚᱸ, ᱢᱤᱫᱴᱟᱝ ᱡᱩᱫᱤ ᱱᱚᱝᱠᱟ ᱦᱩᱭ ᱠᱚᱜᱼᱟ, ᱟᱹᱠᱤᱱ ᱪᱟᱣᱞᱮ ᱠᱚᱠᱤᱱ ᱧᱟᱢᱮᱜᱼᱟ, ᱵᱮᱝᱜᱚᱞ ᱥᱮᱫ ᱨᱮᱢᱟ ᱟᱹᱰᱤ ᱠᱚᱰᱟ ᱪᱟᱣᱞᱮ ᱠᱚᱠᱚ ᱧᱟᱢᱟ, 35 ᱠᱤᱞᱳ ᱠᱚ ᱟᱸᱡᱚᱢ ᱵᱟᱲᱟ ᱟᱠᱟᱱᱟ, ᱢᱤᱫ ᱦᱚᱲ ᱜᱮ 35 ᱠᱤᱞᱳ ᱫᱷᱟᱹᱵᱤᱡ ᱦᱚᱸᱭ ᱧᱟᱢ ᱜᱮᱭᱟ᱾ ᱟᱞᱮ ᱥᱮᱫ ᱫᱚ ᱵᱟᱝᱟ, ᱢᱤᱫ ᱦᱚᱲ ᱫᱚ 5 ᱠᱤᱞᱳ ᱜᱮᱭ ᱧᱟᱢᱟᱭ᱾ ᱟᱫᱚ ᱚᱱᱟᱜᱮ ᱡᱩᱫᱤ ᱩᱱᱠᱤᱱ ᱪᱟᱣᱞᱮ ᱠᱚᱠᱤᱱ ᱧᱟᱢ ᱠᱮᱭᱟ, ᱚᱱᱟ ᱠᱚᱛᱮ ᱦᱚᱸ ᱠᱤᱪᱷᱩ ᱠᱤᱱ ᱟᱹᱥᱩᱞ ᱠᱚᱜᱼᱟ᱾ ᱚᱱᱛᱮ ᱛᱮᱦᱚᱸ ᱵᱟᱹᱱᱩᱜᱼᱟ, ᱚᱲᱟᱜ ᱫᱩᱣᱟᱹᱨ ᱵᱟᱹᱱᱩᱜᱼᱟ, ᱡᱷᱚᱛᱚ ᱥᱮᱱ ᱛᱮᱜᱮ ᱦᱟᱨᱠᱮᱛ ᱥᱟᱥᱮᱛ᱾ ᱛᱤᱱᱟᱹᱜ ᱠᱚᱥᱴᱚ ᱵᱩᱡᱷᱟᱹᱜ ᱠᱟᱱᱟ᱾ ᱟᱵᱚ ᱢᱤᱫ ᱫᱷᱟᱣ ᱩᱭᱦᱟᱹᱨ ᱛᱟᱵᱚᱱ ᱯᱮ, ᱛᱤ ᱵᱟᱹᱱᱩᱜ ᱠᱟᱜᱼᱟ, ᱛᱤ ᱵᱟᱹᱱᱩᱜ ᱠᱟᱜᱼᱟ, ᱠᱷᱟᱹᱞᱤ ᱡᱟᱸᱜᱟ ᱢᱮᱱᱟᱜ ᱠᱟᱜᱼᱟ, ᱡᱟᱸᱜᱟ ᱛᱮ ᱛᱟᱲᱟᱢ ᱠᱟᱛᱮ ᱪᱮᱫ ᱮᱢ ᱪᱤᱠᱟᱹᱭᱟ? ᱛᱤ ᱛᱮ ᱵᱟᱢ ᱨᱟᱠᱟᱵ ᱫᱟᱲᱮᱭᱟᱜᱼᱟ, ᱡᱚᱢ ᱵᱟᱢ ᱡᱚᱢ ᱫᱟᱲᱮᱭᱟᱜᱼᱟ᱾ ᱢᱤᱫᱴᱟᱝ ᱛᱤ ᱦᱚᱸ ᱡᱩᱫᱤ ᱚᱪᱚᱲᱚᱜᱼᱟ ᱥᱮ, ᱢᱩᱥᱠᱤᱞ ᱪᱟᱵᱟᱜᱼᱟ, ᱯᱩᱨᱟᱹᱢ ᱢᱩᱥᱠᱤᱞ ᱪᱟᱵᱟᱜᱼᱟ᱾ ᱡᱷᱚᱛᱚ ᱡᱤᱱᱤᱥ ᱜᱮ ᱟᱵᱚ ᱵᱚᱰᱤ ᱨᱮᱱᱟᱜ ᱡᱟᱦᱟᱸ ᱛᱤᱱᱟᱹᱜ ᱜᱮ ᱯᱟᱨᱴ ᱢᱮᱱᱟᱜᱼᱟ ᱥᱮ, ᱢᱤᱢᱤᱫᱴᱟᱝ ᱯᱟᱨᱴ ᱚᱪᱚᱲᱚᱜ ᱛᱮᱦᱚᱸ ᱢᱟᱱᱮ ᱢᱩᱥᱠᱤᱞ᱾ ᱱᱚᱣᱟ ᱢᱚᱬᱮ ᱜᱚᱴᱟᱝ ᱠᱟᱹᱴᱩᱵ ᱯᱮ ᱧᱮᱞᱮᱜᱼᱟ, ᱱᱚᱣᱟ ᱛᱮ ᱫᱟᱠᱟᱧ ᱪᱩᱯᱩᱫ ᱫᱟᱲᱮᱭᱟᱜᱼᱟ᱾ ᱢᱤᱫᱴᱟᱝ ᱥᱟᱦᱟᱱ, ᱢᱤᱫᱴᱟᱝ ᱠᱷᱩᱵ ᱢᱟᱨᱟᱝ ᱢᱩᱰᱷᱟᱹᱱ ᱦᱚᱸ ᱛᱩᱞ ᱠᱟᱛᱮᱧ ᱤᱫᱤ ᱫᱟᱲᱮᱭᱟᱜᱼᱟ ᱪᱩᱯᱩᱫ ᱠᱟᱛᱮ᱾ ᱢᱤᱫᱴᱟᱝ ᱨᱚᱰ ᱤᱧ ᱥᱟᱵ ᱫᱟᱲᱮᱭᱟᱜᱼᱟ᱾ ᱟᱪᱪᱷᱟ, ᱢᱤᱫᱴᱟᱝ ᱠᱟᱹᱴᱩᱵ ᱜᱮ ᱠᱷᱟᱹᱱᱰᱨᱟᱹᱜ ᱛᱤᱧᱟᱹ ᱥᱮ, ᱱᱚᱣᱟ ᱛᱮ ᱚᱠᱟ ᱞᱮᱠᱟᱧ ᱪᱩᱯᱩᱫᱟ? ᱪᱩᱯᱩᱫ ᱤᱧ ᱢᱩᱥᱠᱤᱞᱚᱜᱼᱟ᱾ ᱟᱨ ᱡᱩᱫᱤ ᱵᱟᱝ ᱠᱷᱟᱹᱱᱰᱨᱟᱹᱜᱼᱟ, ᱱᱚᱣᱟ ᱯᱷᱩᱞᱟᱹᱜ ᱛᱤᱧᱟ, ᱦᱟᱹᱥᱩᱭᱤᱧᱟ, ᱟᱨ ᱢᱟ ᱱᱚᱣᱟ ᱜᱮ ᱯᱩᱨᱟᱹ ᱚᱪᱚᱲ ᱩᱛᱟᱹᱨᱚᱜ ᱛᱤᱧᱟ᱾ ᱚᱱᱮ ᱚᱱᱠᱟ ᱠᱟᱛᱷᱟ᱾ ᱡᱩᱫᱤ ᱩᱱᱤ ᱦᱮᱱᱰᱤᱠᱮᱯ ᱢᱮᱱᱟᱭ ᱠᱟᱫᱮᱭᱟ, ᱩᱱᱤ ᱜᱚᱲᱚᱢ ᱜᱤᱫᱽᱨᱟᱹᱴᱟ, ᱩᱱᱤ ᱵᱩᱰᱷᱤ ᱟᱭᱳ ᱡᱤᱠᱤ ᱡᱤᱠᱤ ᱛᱮ ᱪᱟᱞᱟᱜ ᱠᱟᱱᱟᱭ, ᱩᱱᱤᱭᱟᱜ ᱥᱤᱪᱩᱭᱮᱥᱚᱱ ᱩᱭᱦᱟᱹᱨ ᱛᱟᱵᱚᱱ ᱯᱮ ᱚᱠᱟ ᱞᱮᱠᱟ ᱛᱟᱦᱮᱸ ᱠᱚᱜᱼᱟ᱾ ᱱᱚᱣᱟ ᱜᱷᱚᱴᱚᱱᱟ ᱫᱚ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱰᱤᱥᱴᱨᱤᱠᱴ ᱨᱮᱱᱟᱜ ᱠᱚᱴᱥᱤᱞᱟᱹ ᱛᱷᱟᱱᱟ ᱨᱮᱱᱟᱜ ᱵᱮᱜᱩᱱᱠᱚᱫᱚᱨ ᱯᱳᱥᱴ ᱚᱯᱷᱤᱥ ᱨᱮᱱᱟᱜ ᱦᱟᱸᱜ ᱢᱤᱫᱴᱟᱝ ᱟᱹᱛᱩ ᱢᱮᱱᱟᱜ ᱠᱟᱜᱼᱟ, ᱚᱱᱟ ᱫᱚ ᱦᱟᱸᱜ ᱜᱩᱨᱟᱵᱮᱲᱟ ᱢᱮᱱᱛᱮ ᱠᱚ ᱢᱮᱛᱟᱜ ᱠᱟᱱᱟ᱾ ᱚᱱᱟ ᱟᱹᱛᱩ ᱨᱮᱱᱟᱜ ᱜᱷᱚᱴᱚᱱᱟ ᱠᱟᱱᱟ ᱱᱚᱣᱟ ᱫᱚ᱾ ᱚᱱᱟ ᱟᱹᱛᱩ ᱨᱮ ᱟᱨᱦᱚᱸ ᱟᱭᱢᱟ ᱜᱟᱱ ᱦᱚᱲ ᱢᱮᱱᱟᱜ ᱠᱚᱜᱮᱭᱟ, ᱴᱷᱤᱠ ᱴᱷᱟᱠ ᱥᱤᱪᱩᱭᱮᱥᱚᱱ ᱡᱟᱦᱟᱸᱭ ᱠᱚᱣᱟᱜ ᱢᱮᱱᱟᱜᱼᱟ, ᱩᱱᱠᱩ ᱫᱚ ᱦᱟᱸᱜ ᱴᱷᱤᱠ ᱜᱮᱭᱟ᱾ ᱢᱮᱱᱠᱷᱟᱱ ᱱᱚᱜᱼᱚ ᱱᱚᱝᱠᱟᱱ ᱦᱟᱨᱠᱮᱛ ᱨᱮ ᱚᱠᱚᱭ ᱠᱚ ᱢᱮᱱᱟᱜ ᱠᱚᱣᱟ, ᱱᱚᱣᱟ ᱪᱤᱛᱟᱹᱨ ᱠᱚ ᱧᱮᱞ ᱞᱮᱠᱷᱟᱱ ᱢᱮᱫ ᱠᱷᱚᱡ ᱢᱮᱫ ᱫᱟᱜ ᱡᱚᱨᱚᱜᱼᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱤᱧ ᱫᱚ ᱱᱤᱱᱟᱹᱜ ᱥᱚᱪᱮᱛᱚᱱ ᱠᱨᱤᱭᱮᱴ ᱥᱟᱱᱟᱧ ᱠᱟᱱᱟ, ᱡᱩᱫᱤ ᱡᱟᱦᱟᱸᱭ ᱠᱚ ᱥᱟᱶᱛᱟ ᱥᱩᱥᱟᱹᱨᱤᱭᱟᱹ ᱠᱚ ᱢᱮᱱᱟᱜ ᱵᱚᱱᱟ, ᱥᱟᱶᱛᱟ ᱫᱚᱨᱚᱫᱤᱭᱟᱹ ᱠᱚ, ᱡᱩᱫᱤ ᱩᱱᱠᱤᱱᱟᱜ ᱜᱷᱚᱴᱚᱱᱟ ᱵᱚᱱ ᱧᱮᱞ ᱧᱟᱢᱮᱜᱼᱟ, ᱯᱩᱭᱞᱩ ᱦᱟᱸᱜ ᱤᱧ ᱞᱟᱹᱭᱮᱜᱼᱟ, ᱯᱩᱭᱞᱩ ᱥᱟᱶᱛᱟ ᱫᱚᱨᱚᱫᱤᱭᱟᱹ ᱠᱚ ᱡᱟᱦᱟᱸᱭ ᱠᱚ ᱡᱩᱫᱤ ᱩᱱᱠᱤᱱᱟᱜ ᱜᱷᱚᱴᱚᱱᱟ ᱵᱚᱱ ᱧᱮᱞ ᱧᱟᱢᱮᱜᱼᱟ ᱢᱮᱫ ᱢᱟᱲᱟᱝ ᱨᱮ, ᱛᱚᱵᱮ ᱫᱚ ᱜᱚᱲᱚᱣᱟᱠᱤᱱ ᱢᱟᱵᱚᱱ᱾ ᱚᱱᱟ ᱥᱟᱞᱟᱜ ᱛᱮ ᱡᱟᱦᱟᱸᱭ ᱠᱚ ᱟᱵᱚ ᱞᱮᱠᱟᱱ ᱦᱚᱲ, ᱛᱤ ᱡᱟᱸᱜᱟ ᱵᱮᱥ ᱦᱚᱲ, ᱡᱟᱦᱟᱸᱭ ᱠᱚ ᱯᱩᱭᱥᱟᱹ ᱯᱚᱛᱨᱚ ᱵᱚᱱ ᱤᱱᱠᱚᱢ ᱫᱟᱲᱮᱭᱟᱜ ᱠᱟᱱᱟ, ᱡᱩᱫᱤ ᱯᱨᱟᱭᱵᱷᱮᱴᱞᱤ ᱡᱟᱦᱟᱸᱭ ᱠᱚᱵᱚᱱ ᱤᱱᱠᱚᱢᱮᱜᱼᱟ, ᱛᱚᱵᱮ ᱫᱚ ᱩᱱᱠᱩ ᱵᱟᱠᱷᱨᱟ 100 ᱴᱟᱠᱟ ᱫᱚ ᱦᱟᱸᱜ ᱪᱮᱫ ᱦᱚᱸ ᱵᱟᱝ ᱠᱟᱱᱟ᱾ 100 ᱴᱟᱠᱟ, ᱤᱧ ᱫᱚ ᱚᱛᱤ ᱠᱚᱢᱟᱜ ᱤᱧ ᱞᱟᱹᱭᱮᱜᱼᱟ, 100 ᱴᱟᱠᱟ ᱫᱚ ᱦᱟᱸᱜ ᱪᱮᱫ ᱦᱚᱸ ᱵᱟᱝᱟ, 100 ᱴᱟᱠᱟ ᱫᱚᱵᱚᱱ ᱮᱢ ᱫᱟᱲᱮᱭᱟᱜ ᱜᱮᱭᱟ᱾ ᱡᱟᱦᱟᱸᱭ ᱠᱚ ᱯᱨᱟᱭᱵᱷᱮᱴ ᱥᱚᱝᱥᱛᱷᱟ ᱨᱮ ᱵᱟᱦᱨᱮ ᱫᱤᱥᱚᱢ ᱠᱟᱹᱢᱤ ᱠᱚᱵᱚᱱ ᱪᱟᱞᱟᱣ ᱟᱠᱟᱱᱟ, ᱟᱨ ᱵᱟᱝ ᱯᱨᱟᱭᱵᱷᱮᱴᱞᱤ ᱱᱚᱜᱼᱚᱭ ᱟᱞᱮ ᱠᱚ ᱤᱭᱩᱴᱩᱵᱚᱨ ᱠᱚ ᱡᱟᱦᱟᱸᱭ ᱠᱚᱜᱮ ᱦᱟᱸᱜ ᱢᱮᱱᱟᱜ ᱞᱮᱭᱟ, ᱡᱟᱦᱟᱸᱭ ᱠᱚ ᱡᱟᱦᱟᱸ ᱜᱮ ᱯᱩᱭᱥᱟᱹ ᱵᱚᱱ ᱤᱱᱠᱚᱢ ᱵᱟᱲᱟᱭᱟ, 100 ᱴᱟᱠᱟ ᱫᱚ ᱦᱟᱸᱜ ᱪᱮᱫ ᱦᱚᱸ ᱵᱟᱝ ᱠᱟᱱᱟ, 100 ᱫᱚᱵᱚᱱ ᱮᱢ ᱫᱟᱲᱮᱭᱟᱜ ᱜᱮᱭᱟ᱾ ᱟᱪᱪᱷᱟ, ᱟᱹᱛᱩ ᱫᱤᱥᱚᱢ ᱨᱮ ᱡᱟᱦᱟᱸᱭᱟᱜ ᱥᱤᱪᱩᱭᱮᱥᱚᱱ ᱴᱷᱤᱠ ᱜᱮᱭᱟ, ᱯᱷᱳᱱ ᱯᱮ ᱠᱚᱵᱚᱱ ᱤᱭᱩᱡᱮᱜᱼᱟ, ᱮᱠᱟᱣᱩᱱᱴ ᱠᱚᱨᱮ ᱛᱟᱦᱮᱱ ᱠᱟᱱ ᱜᱮᱭᱟ ᱯᱩᱭᱥᱟᱹ, 1000 2000 ᱚᱱᱠᱟ ᱛᱟᱦᱮᱱ ᱠᱟᱱᱟ, ᱩᱱᱠᱩ ᱵᱟᱠᱷᱨᱟ 10 ᱴᱟᱠᱟ ᱵᱟᱠᱷᱟᱡ 20 ᱴᱟᱠᱟ ᱫᱚ ᱪᱮᱫ ᱦᱚᱸ ᱵᱟᱝ ᱠᱟᱱᱟ᱾ ᱢᱤᱫ ᱫᱤᱱ ᱨᱮ ᱜᱩᱴᱠᱟᱹ ᱵᱚᱱ ᱡᱚᱢᱮᱜᱼᱟ, 10 ᱴᱟᱠᱟ ᱨᱮᱱᱟᱜ ᱵᱟᱨᱭᱟ ᱥᱮ ᱯᱮᱭᱟ ᱜᱩᱴᱠᱟᱹ ᱦᱩᱭᱩᱜ ᱠᱟᱱᱟ, ᱤᱧ ᱢᱟ ᱜᱩᱴᱠᱟᱹ ᱵᱟᱹᱧ ᱡᱚᱢᱟ, ᱛᱚ ᱤᱱᱟᱹᱜ ᱜᱩᱴᱠᱟᱹ ᱛᱮᱵᱚᱱ ᱚᱴᱟᱝᱮᱜᱼᱟ᱾ ᱟᱪᱪᱷᱟ, ᱯᱟᱹᱨᱣᱟᱹ ᱧᱩ ᱵᱟᱞᱮᱧ ᱢᱮᱛᱟ ᱯᱮᱭᱟ, ᱯᱷᱳᱱ ᱯᱮ ᱛᱮ ᱪᱟᱞᱟᱜ ᱠᱟᱱᱟ ᱯᱮ, ᱯᱟᱹᱨᱣᱟᱹ ᱠᱟᱣᱩᱱᱴᱟᱨ ᱨᱮ ᱯᱩᱨᱟᱹ ᱯᱩᱭᱥᱟᱹ ᱯᱮ ᱯᱮᱭᱮᱜᱼᱟ, ᱯᱟᱹᱨᱣᱟᱹ ᱵᱳᱛᱚᱞ ᱰᱷᱚᱠ ᱰᱷᱚᱠ ᱠᱤᱝ ᱯᱷᱤᱥᱚᱨ ᱯᱮ ᱢᱟᱨᱟᱣᱮᱜᱼᱟ ᱠᱤ ᱡᱟᱦᱟᱱᱟᱜ ᱮᱴᱟᱜ ᱵᱨᱟᱱᱰ ᱠᱚᱯᱮ ᱢᱟᱨᱟᱣᱮᱜᱼᱟ, ᱩᱱᱠᱩ ᱵᱟᱠᱷᱨᱟ ᱫᱚ ᱡᱟᱹᱥᱛᱤ ᱵᱟᱝᱟ, 20 ᱴᱟᱠᱟ᱾ ᱜᱩᱴᱠᱟᱹ ᱡᱚᱢ ᱵᱟᱠᱷᱨᱟ ᱫᱚ 10 ᱴᱟᱠᱟ, ᱡᱟᱦᱟᱸᱭ ᱠᱚ ᱜᱩᱴᱠᱟᱹ ᱠᱚ ᱡᱚᱢᱮᱜᱼᱟ, ᱟᱨ ᱯᱟᱹᱨᱣᱟᱹ ᱧᱩ ᱵᱟᱠᱷᱨᱟ ᱫᱚ 20 ᱴᱟᱠᱟ᱾ ᱟᱪᱪᱷᱟ, ᱯᱨᱟᱭᱵᱷᱮᱴᱞᱤ ᱚᱠᱚᱭ ᱠᱚᱠᱚ ᱪᱟᱹᱠᱨᱤ ᱠᱟᱜᱼᱟ, ᱩᱱᱠᱩ ᱵᱟᱠᱷᱨᱟ ᱫᱚ 100 ᱴᱟᱠᱟ᱾ ᱚᱠᱚᱭ ᱠᱚ ᱜᱚᱵᱷᱢᱮᱱᱴ ᱠᱚ ᱪᱟᱹᱠᱨᱤ ᱠᱟᱜᱼᱟ, ᱜᱚᱵᱷᱢᱮᱱᱴ ᱪᱟᱹᱠᱨᱤ ᱫᱚ ᱢᱤᱫ ᱫᱤᱱᱮᱢ ᱨᱩᱣᱟᱹᱜ ᱠᱟᱱᱟ, ᱟᱵᱥᱮᱱᱴ ᱟᱠᱟᱱᱟᱢ, ᱮᱱᱛᱮ ᱨᱮᱦᱚᱸ ᱫᱚᱨᱢᱟ ᱫᱚᱢ ᱧᱟᱢᱮᱫ ᱜᱮᱭᱟ᱾ ᱤᱱᱟᱹ ᱵᱷᱟᱹᱵᱤ ᱠᱟᱛᱮ ᱡᱟᱦᱟᱸ ᱛᱤᱥ ᱵᱟᱢ ᱰᱤᱭᱩᱴᱤ ᱠᱟᱜᱼᱟ, ᱚᱱᱟ ᱨᱮᱱᱟᱜ ᱦᱚᱸ ᱡᱩᱫᱤ ᱫᱚᱨᱢᱟᱢ ᱧᱟᱢ ᱠᱮᱜᱼᱟ, ᱠᱚᱢ ᱥᱮ ᱠᱚᱢ ᱚᱱᱟ ᱫᱚᱨᱢᱟ ᱠᱷᱚᱡ 500 ᱴᱟᱠᱟ ᱫᱚᱵᱚᱱ ᱰᱚᱱᱮᱴ ᱫᱟᱲᱮᱭᱟᱜᱼᱟ᱾ ᱢᱤᱫᱴᱮᱡ ᱚᱣᱟᱱ ᱴᱟᱭᱤᱢ ᱮᱢ ᱰᱚᱱᱮᱴᱮᱜᱼᱟ 500 ᱴᱟᱠᱟ᱾ ᱟᱹᱰᱤ ᱢᱚᱬᱮ ᱫᱷᱟᱣ ᱫᱚ ᱵᱟᱝᱟ, ᱢᱤᱫ ᱦᱚᱲᱟᱜ ᱥᱮᱞᱟᱨᱤ ᱢᱮᱱᱟᱜᱼᱟ ᱥᱟᱯᱳᱡᱽ 20,000 ᱴᱟᱠᱟ, ᱵᱟ ᱩᱛᱟᱹᱨ ᱰᱷᱮᱨ ᱮᱱᱟ, 10,000 ᱴᱟᱠᱟ ᱥᱮᱞᱟᱨᱤ ᱜᱚᱨᱢᱮᱱᱴ ᱪᱟᱹᱠᱨᱤ ᱦᱚᱲ᱾ ᱟᱪᱪᱷᱟ, ᱚᱱᱟ ᱠᱮᱥ ᱨᱮ ᱢᱤᱫ ᱫᱤᱱᱮ ᱟᱵᱥᱮᱱᱴ ᱟᱠᱟᱱᱟᱭ, ᱨᱩᱣᱟᱹ ᱟᱠᱟᱱᱟᱭ, ᱪᱤᱠᱟᱹ ᱠᱟᱱᱟᱭ, ᱮᱱᱛᱮ ᱨᱮᱦᱚᱸ ᱚᱱᱟ ᱨᱮᱱᱟᱜ ᱫᱚᱨᱢᱟᱭ ᱧᱟᱢ ᱠᱟᱜ ᱜᱮᱭᱟ᱾ ᱛᱚ ᱚᱱᱮ ᱡᱮ ᱟᱵᱥᱮᱱᱴ ᱦᱤᱞᱳᱜ ᱡᱟᱦᱟᱸ ᱫᱚᱨᱢᱟ ᱧᱟᱢ ᱮᱱᱟ, ᱚᱱᱟ ᱨᱮᱱᱟᱜ ᱠᱚᱢ ᱥᱮ ᱠᱚᱢ 500 ᱴᱟᱠᱟ ᱦᱚᱸ ᱡᱩᱫᱤ ᱵᱚᱱ ᱰᱚᱱᱮᱴᱮᱜᱼᱟ, ᱜᱚᱨᱢᱮᱱᱴ ᱪᱟᱹᱠᱨᱤ ᱦᱚᱲ ᱫᱚᱠᱚ ᱧᱟᱢᱮᱫ ᱜᱮᱭᱟ ᱦᱟᱸᱜ ᱯᱩᱭᱥᱟᱹ, ᱟᱠᱚᱣᱟᱜ ᱦᱮᱱᱟᱜ ᱠᱟᱜᱼᱟ, ᱨᱤᱴᱟᱭᱟᱨ ᱫᱷᱟᱹᱵᱤᱡ ᱢᱟ ᱯᱩᱭᱥᱟᱹ ᱠᱚ ᱧᱟᱢ ᱜᱮᱭᱟ᱾ 500 ᱴᱟᱠᱟ ᱛᱮᱫᱚ ᱦᱟᱸᱜ ᱵᱟᱭ ᱨᱮᱸᱜᱮᱡᱚᱜᱼᱟ᱾ ᱛᱚ ᱤᱱᱟᱹᱜ ᱦᱚᱸ ᱡᱩᱫᱤ ᱵᱚᱱ ᱰᱚᱱᱮᱴ ᱫᱟᱲᱮᱭᱟᱜᱼᱟ ᱥᱮ, ᱟᱹᱰᱤ ᱟᱹᱰᱤ ᱱᱟᱯᱟᱭᱚᱜᱼᱟ, ᱟᱹᱰᱤ ᱱᱟᱯᱟᱭᱚᱜᱼᱟ, ᱟᱹᱰᱤ ᱱᱟᱯᱟᱭᱚᱜᱼᱟ᱾ ᱛᱚ ᱱᱚᱣᱟ ᱫᱚ ᱢᱤᱫᱴᱟᱝ ᱯᱷᱤᱧ ᱢᱟᱱᱮᱧ ᱥᱮᱴ ᱠᱮᱜᱼᱟ᱾ ᱟᱫᱚ ᱱᱚᱣᱟ ᱛᱟᱭᱚᱢ ᱨᱮ ᱟᱨᱦᱚᱸ ᱚᱠᱚᱭ ᱠᱚ ᱡᱩᱫᱤ ᱵᱚᱱ ᱪᱟᱦᱟᱣᱟ ᱵᱚᱱ ᱮᱢ ᱫᱟᱲᱮᱭᱟᱜᱼᱟ, ᱵᱟᱫᱽᱫᱷᱚ ᱫᱚ ᱵᱟᱝ ᱠᱟᱱᱟ᱾ ᱚᱠᱚᱭ ᱠᱚ ᱵᱟᱝ ᱵᱚᱱ ᱪᱟᱦᱟᱣᱟ, ᱛᱚᱵᱮ ᱦᱚᱸ ᱵᱟᱵᱚᱱ ᱮᱢᱟ᱾ ᱟᱫᱚ ᱪᱮᱫ ᱦᱟᱸᱜ, ᱟᱫᱚ ᱚᱠᱚᱭ, ᱚᱱᱟ ᱫᱚ ᱟᱵᱚ ᱪᱮᱛᱟᱱ ᱨᱮ ᱰᱤᱯᱮᱱᱰ ᱮᱜᱼᱟᱭ᱾ ᱡᱩᱫᱤ ᱩᱱᱤ ᱫᱟᱭᱟ ᱜᱮᱵᱚᱱ ᱧᱮᱞᱮ ᱠᱟᱱᱟ, ᱚᱸᱰᱮ ᱵᱤᱡᱚᱭ ᱠᱩᱢᱟᱨ ᱴᱩᱰᱩ ᱛᱟᱹᱠᱤᱱ ᱢᱮᱱᱟᱜ ᱠᱤᱱᱟ, ᱩᱱᱠᱤᱱᱟᱜ ᱯᱷᱳᱱ ᱯᱮ ᱮᱠᱟᱣᱩᱱᱴ ᱨᱮ ᱠᱤᱪᱷᱤ ᱵᱚᱱ ᱵᱷᱮᱡᱟ ᱞᱮᱠᱷᱟᱱ ᱩᱱᱠᱤᱱ ᱚᱲᱟᱜ ᱫᱩᱣᱟᱹᱨ ᱚᱸᱰᱮ ᱠᱤᱱ ᱵᱮᱱᱟᱣ ᱦᱚᱴᱚ ᱠᱟᱜᱼᱟ, ᱤᱱᱟᱹ ᱯᱚᱨᱮ ᱠᱤᱱ ᱦᱤᱡᱩᱜᱼᱟ᱾ ᱪᱟᱞᱟᱣ ᱟᱠᱟᱱᱟ ᱠᱤᱱ ᱢᱤᱫᱴᱟᱝ ᱢᱤᱥᱚᱱ, ᱞᱟᱹᱭ ᱜᱟᱱᱚᱜᱚᱜᱼᱟ ᱢᱤᱫᱴᱟᱝ ᱢᱤᱥᱚᱱ ᱨᱮᱠᱤᱱ ᱪᱟᱞᱟᱣ ᱟᱠᱟᱱᱟ ᱩᱱᱠᱤᱱ ᱜᱚᱲᱚᱢ ᱵᱩᱰᱷᱤ ᱛᱟᱹᱠᱤᱱ ᱦᱮᱞᱯ ᱵᱟᱠᱷᱨᱟ᱾ ᱛᱚ ᱱᱚᱜᱼᱚᱭ ᱱᱚᱝᱠᱟ ᱡᱩᱫᱤ ᱠᱤᱪᱷᱩ ᱠᱤᱪᱷᱩ ᱵᱚᱱ ᱰᱚᱱᱮᱴᱟ, ᱢᱤᱫ ᱢᱟᱱᱮ ᱩᱛᱤ ᱦᱚᱸ ᱡᱩᱫᱤ ᱟᱹᱰᱤ ᱰᱷᱮᱨ ᱦᱚᱸ ᱡᱩᱫᱤ ᱵᱟᱵᱚᱱ ᱫᱟᱲᱮᱭᱟᱜ ᱠᱟᱱᱟ, ᱢᱩᱪᱟᱹᱫ ᱨᱤᱧ ᱦᱤᱡᱩᱜ ᱠᱟᱱᱟ, 1 ᱴᱟᱠᱟ, 1 ᱴᱟᱠᱟ ᱛᱮᱫᱚ ᱵᱟᱵᱚᱱ ᱨᱮᱸᱜᱮᱡᱚᱜᱼᱟ᱾ 1 ᱴᱟᱠᱟ ᱛᱮᱫᱚ ᱵᱟᱵᱚᱱ ᱨᱮᱸᱜᱮᱡᱚᱜᱼᱟ᱾ 1 ᱴᱟᱠᱟ ᱦᱚᱸ ᱡᱩᱫᱤ ᱵᱚᱱ ᱮᱢᱟ ᱥᱮ, ᱟᱹᱰᱤ ᱟᱹᱰᱤ ᱵᱮᱥᱚᱜᱼᱟ᱾ ᱢᱤᱢᱤᱫ ᱴᱟᱠᱟ ᱦᱚᱸ ᱡᱩᱫᱤ 10,000 ᱦᱚᱲ ᱵᱚᱱ ᱮᱢᱟ, 10,000 ᱴᱟᱠᱟ ᱦᱩᱭᱩᱜᱼᱟ᱾ ᱡᱩᱫᱤ ᱢᱟᱱᱮ 1 ᱞᱟᱠᱷ ᱦᱚᱲ ᱵᱚᱱ ᱮᱢᱟ ᱢᱤᱢᱤᱫ ᱴᱟᱠᱟ, ᱛᱚᱵᱮ ᱢᱟ 1 ᱞᱟᱠᱷ ᱴᱟᱠᱟ ᱦᱩᱭᱩᱜᱼᱟ᱾ ᱠᱟᱛᱷᱟ ᱵᱚᱱ ᱵᱩᱡᱷᱟᱹᱣ ᱢᱟ, ᱢᱟᱱᱮ ᱟᱹᱰᱤ ᱰᱷᱮᱨ ᱫᱚ ᱵᱟᱝ, ᱠᱚᱢ ᱠᱚᱢ ᱵᱚᱱ ᱮᱢ ᱨᱮᱦᱚᱸ ᱵᱚᱱ ᱦᱮᱞᱯ ᱫᱟᱲᱮᱭᱟᱠᱤᱱᱟ᱾ ᱵᱟᱹᱲᱛᱤ ᱵᱚᱱ ᱮᱢ ᱠᱷᱟᱱ ᱢᱟ ᱚᱱᱟ ᱢᱟ ᱢᱟᱱᱮ ᱟᱹᱰᱤ ᱢᱟᱨᱟᱝ, ᱩᱱᱠᱤᱱᱟᱜ ᱱᱚᱡᱚᱨ ᱨᱮ ᱡᱟᱦᱟᱸᱭ ᱡᱟᱹᱥᱛᱤ ᱴᱟᱠᱟᱭ ᱮᱢᱮᱜᱼᱟᱭ, ᱩᱱᱤ ᱢᱟ ᱪᱚᱴ ᱪᱟᱸᱫᱚ ᱥᱚᱢᱟᱱ ᱦᱚᱲ ᱠᱟᱱᱟᱭ᱾ ᱢᱟᱱᱮ ᱩᱱᱤᱭᱟᱜ ᱫᱤᱞ ᱩᱱᱟᱹᱜ ᱢᱮᱱᱟᱜᱼᱟ ᱡᱮ ᱩᱱᱠᱤᱱᱮ ᱦᱮᱞᱯ ᱠᱮᱫ ᱠᱤᱱᱟ ᱩᱱᱟᱹᱜ ᱴᱟᱠᱟ ᱮᱢ ᱠᱟᱛᱮ᱾ ᱛᱚ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱟᱫᱚ ᱫᱩᱠ ᱵᱩᱡᱷᱟᱹᱣᱮᱱᱟ ᱱᱚᱣᱟ ᱵᱷᱤᱰᱤᱭᱳ, ᱚᱱᱟ ᱠᱷᱟᱹᱛᱤᱨ ᱟᱯᱮ ᱠᱚ ᱛᱟᱞᱟᱛᱤᱧ ᱟᱹᱜᱩ ᱠᱮᱜᱼᱟ᱾ ᱠᱟᱹᱴᱤᱡ ᱵᱚᱱ ᱜᱚᱲᱚᱣᱟᱠᱤᱱ ᱠᱷᱟᱱ ᱫᱚ ᱟᱹᱰᱤ ᱱᱟᱯᱟᱭᱚᱜᱼᱟ᱾ ᱟᱨ ᱱᱚᱣᱟ ᱵᱷᱤᱰᱤᱭᱳ ᱤᱭᱩᱴᱩᱵᱟᱨ ᱠᱚ ᱡᱟᱦᱟᱸ ᱛᱤᱱᱟᱹᱜ ᱜᱮᱯᱮ ᱧᱮᱞᱮᱜᱼᱟ ᱟᱨ ᱵᱟᱝ ᱡᱟᱦᱟᱸᱭ ᱠᱚᱜᱮ ᱯᱮ ᱧᱮᱞᱮᱜᱼᱟ, ᱵᱷᱤᱭᱩᱣᱟᱨᱥ ᱠᱚ, ᱱᱚᱣᱟ ᱵᱚᱱ ᱥᱮᱭᱟᱨ ᱠᱟᱜ ᱢᱟ, ᱡᱮᱢᱚᱱ ᱩᱱᱠᱤᱱ ᱴᱷᱮᱱ ᱱᱚᱣᱟ ᱜᱚᱲᱚ ᱥᱚᱯᱚᱦᱚᱫ ᱥᱮᱴᱮᱨᱚᱜ ᱢᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾